ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱩᱧ ᱯᱟᱲᱦᱟᱣ ᱟᱸᱡᱚᱢ ᱟᱯᱮᱭᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱢᱟᱜᱽ ᱥᱤᱢ᱾ ᱥᱟᱱᱛᱟᱲ ᱦᱚᱲ ᱠᱚᱣᱟᱜ ᱞᱮᱠᱷᱟ ᱞᱮᱠᱟᱛᱮᱫᱚ ᱥᱤᱧ ᱥᱟᱠᱨᱟᱛ ᱜᱮ ᱦᱩᱭᱩᱜ ᱠᱟᱱᱟ ᱥᱮᱨᱢᱟ ᱨᱮᱱᱟᱜ ᱢᱩᱪᱟᱹᱫ ᱢᱟᱦᱟ ᱫᱚ᱾ ᱱᱚᱣᱟ ᱥᱤᱧ ᱥᱟᱠᱨᱟᱛ ᱫᱚᱥᱟᱨ ᱦᱤᱞᱳᱜᱟᱜ ᱢᱟᱦᱟ ᱠᱚ ᱢᱮᱛᱟᱜ ᱠᱟᱱᱟ ᱟᱠᱷᱟᱱ᱾ ᱱᱟᱣᱟ ᱥᱮᱨᱢᱟ ᱟᱨ ᱪᱟᱸᱫᱳ ᱨᱮᱱᱟᱜ ᱦᱚᱸ ᱮᱛᱚᱦᱚᱵ ᱢᱟᱦᱟ ᱚᱱᱟ ᱫᱚ᱾ ᱟᱠᱷᱟᱱ ᱦᱤᱞᱳᱜ ᱠᱷᱚᱱᱟᱜ ᱜᱮ ᱮᱛᱚᱦᱚᱵ ᱮᱱᱟ ᱥᱮᱨᱢᱟ ᱨᱮᱱᱟᱜ ᱮᱛᱚᱦᱚᱵ ᱪᱟᱸᱫᱳ ᱢᱟᱜᱽ ᱵᱚᱸᱜᱟ᱾ ᱥᱟᱱᱛᱟᱲ ᱦᱚᱲ ᱠᱚᱫᱚ ᱢᱤᱢᱤᱫᱴᱟᱝ ᱪᱟᱸᱫᱳ ᱫᱚ ᱵᱚᱸᱜᱟ ᱥᱟᱶ ᱠᱚ ᱛᱩᱞᱩᱡ ᱟᱠᱟᱫᱟ᱾ ᱱᱚᱣᱟ ᱢᱟᱜᱽ ᱵᱚᱸᱜᱟ ᱨᱮᱜᱮ ᱢᱟᱜᱽ ᱥᱤᱢ ᱫᱚᱠᱚ ᱡᱚᱢ ᱠᱚᱣᱟ᱾ ᱪᱟᱸᱫᱳᱭ ᱢᱩᱞᱩᱜ ᱮᱱ ᱫᱚᱥᱟᱨ ᱦᱤᱞᱳᱜ ᱠᱷᱚᱱ ᱮᱛᱚᱦᱚᱵ ᱠᱟᱛᱮ ᱠᱩᱱᱟᱹᱢᱤ ᱦᱤᱞᱳᱜ ᱦᱟᱹᱵᱤᱡ ᱱᱚᱣᱟ ᱨᱮᱱᱟᱜ ᱵᱚᱸᱜᱟ ᱵᱩᱨᱩᱜ ᱨᱮᱱᱟᱜ ᱚᱠᱛᱚ ᱫᱚ ᱠᱟᱱᱟ᱾ ᱢᱟᱜᱽ ᱥᱤᱢ ᱵᱟᱝ ᱡᱚᱢ ᱯᱚᱨᱡᱚᱱᱛᱚ ᱵᱤᱨ ᱡᱷᱟᱲ, ᱥᱟᱦᱟᱱ ᱥᱟᱠᱟᱢ, ᱫᱟᱹᱛᱟᱹᱱᱤ ᱯᱮᱴᱮᱡ, ᱚᱲᱟᱜ ᱫᱟᱞᱚᱵ, ᱡᱷᱟᱹᱱᱴᱤ ᱮᱴᱮᱫ ᱪᱮᱫ ᱦᱚᱸ ᱜᱮ ᱩᱱᱠᱩ ᱫᱚ ᱵᱟᱝ ᱠᱚ ᱠᱟᱹᱢᱤᱭᱟ᱾ ᱱᱚᱣᱟ ᱵᱟᱝ ᱵᱚᱸᱜᱟ ᱦᱟᱹᱵᱤᱡ ᱟᱛᱳ ᱨᱮᱱᱟᱜ ᱡᱟᱦᱟᱱ ᱥᱟᱹᱜᱩᱱ ᱠᱟᱹᱢᱤ ᱨᱮ ᱯᱟᱹᱣᱲᱤ ᱜᱤᱰᱤ ᱜᱮ ᱵᱟᱝ ᱜᱟᱱᱚᱜᱼᱟ᱾ ᱵᱚᱸᱜᱟ ᱵᱩᱨᱩᱜ ᱞᱟᱦᱟᱨᱮ ᱥᱟᱯᱲᱟᱣᱚᱜ ᱛᱮᱱᱟᱜ᱾ ᱫᱤᱱ ᱜᱚᱱ ᱱᱮᱰᱟ ᱢᱟᱦᱟ ᱦᱤᱞᱳᱜ ᱟᱛᱳ ᱦᱚᱲ ᱠᱚ ᱱᱟᱭᱠᱮ ᱥᱚᱸᱜᱮ ᱠᱟᱛᱮ ᱵᱚᱸᱜᱟ ᱴᱷᱟᱶ ᱴᱷᱮᱱ ᱠᱚ ᱩᱰᱩᱠ ᱪᱟᱞᱟᱜᱼᱟ᱾ ᱡᱟᱦᱮᱨ ᱛᱷᱟᱱ ᱨᱮᱫᱚ ᱢᱟᱜᱽ ᱥᱤᱢ ᱫᱚ ᱵᱟᱝ ᱠᱚ ᱵᱚᱸᱜᱟᱜᱼᱟ᱾ ᱡᱟᱦᱮᱨ ᱛᱷᱟᱱ ᱠᱷᱚᱱᱟᱜ ᱥᱟᱦᱟ ᱧᱚᱜ ᱨᱮ ᱴᱟᱺᱰᱤ ᱨᱮ ᱚᱱᱮ ᱱᱚᱣᱟ ᱨᱮᱱᱟᱜ ᱵᱚᱸᱜᱟ ᱴᱷᱟᱶ ᱫᱚ᱾ ᱱᱟᱭᱠᱮ ᱢᱤᱫᱴᱟᱝ ᱦᱟᱴᱟᱜ ᱨᱮ ᱥᱩᱱᱩᱢ ᱥᱤᱸᱫᱩᱨ, ᱢᱤᱛᱷᱤ, ᱦᱚᱞᱚᱝ ᱜᱩᱸᱰᱟᱹ, ᱟᱫᱽᱣᱟ ᱪᱟᱣᱞᱮ, ᱠᱟᱹᱯᱤ, ᱥᱟᱨᱡᱚᱢ ᱥᱟᱠᱟᱢ ᱟᱨ ᱡᱚᱡᱚᱢ ᱛᱤ ᱛᱮ ᱢᱤᱫ ᱞᱚᱴᱟ ᱫᱟᱜ ᱛᱮᱣᱮᱧ ᱠᱟᱛᱮ ᱩᱰᱩᱠ ᱪᱟᱞᱟᱜᱼᱟᱭ᱾ ᱢᱤᱫᱴᱟᱝ ᱰᱟᱺᱜᱩᱣᱟᱹ ᱠᱚᱲᱟ ᱜᱤᱫᱽᱨᱟᱹ ᱡᱟᱦᱟᱸᱭᱟᱜ ᱪᱷᱟᱹᱴᱭᱟᱹᱨ ᱦᱩᱭ ᱠᱟᱱᱟ, ᱥᱟᱹᱜᱩᱱ ᱴᱷᱤᱞᱤ ᱨᱮ ᱫᱟᱜ ᱮ ᱜᱚᱜ ᱤᱫᱤᱭᱟ᱾ ᱱᱮᱰᱟ ᱢᱟᱦᱟ ᱦᱤᱞᱳᱜ ᱫᱚ ᱜᱚᱰᱮᱛ ᱥᱮᱛᱟᱜ ᱛᱚᱨᱟ ᱜᱮ ᱟᱛᱳ ᱨᱮᱱ ᱢᱤᱫ ᱵᱟᱨ ᱞᱮᱴᱠᱟ ᱠᱚ ᱥᱚᱸᱜᱮ ᱠᱟᱛᱮ ᱚᱲᱟᱜ ᱚᱲᱟᱜ ᱥᱤᱢ ᱵᱩᱥᱟᱹᱜ, ᱥᱟᱥᱟᱝ ᱟᱨ ᱵᱩᱞᱩᱝ ᱮ ᱩᱴᱷᱟᱹᱣᱟ᱾ ᱢᱟᱜᱽ ᱥᱤᱢ ᱨᱮᱫᱚ ᱫᱟᱲᱮ ᱫᱚ ᱟᱹᱰᱤ ᱵᱟᱞᱮ ᱵᱮᱠᱮᱨ ᱟᱱᱠᱩ ᱥᱤᱢ ᱵᱩᱥᱟᱹᱜ ᱜᱮᱠᱚ ᱵᱚᱸᱜᱟ ᱠᱚᱣᱟ᱾ ᱯᱟᱹᱛᱭᱟᱹᱣ ᱢᱮᱱᱟᱜᱼᱟ, ᱱᱚᱣᱟ ᱨᱮ ᱥᱮᱬᱟ ᱫᱟᱲᱮ ᱟᱹᱛᱤᱧ ᱞᱮᱠᱚ ᱠᱷᱟᱱ ᱟᱛᱳ ᱨᱮᱱ ᱦᱚᱲ ᱠᱚᱣᱟᱜ ᱥᱟᱹᱜᱩᱱ ᱧᱟᱢᱛᱮ ᱟᱹᱰᱤ ᱵᱤᱞᱚᱢᱚᱜ ᱛᱟᱠᱚᱣᱟ᱾ ᱠᱩᱲᱤ ᱜᱤᱫᱽᱨᱟᱹ ᱠᱚᱨᱮ ᱯᱮᱲᱟ ᱯᱟᱹᱲᱦᱟᱹ ᱞᱟᱜᱟᱣ ᱛᱮ ᱟᱹᱰᱤ ᱵᱤᱞᱚᱢᱚᱜᱼᱟ, ᱚᱱᱟ ᱫᱤᱥᱟᱹ ᱠᱟᱛᱮ ᱜᱮ ᱥᱮᱬᱟ ᱫᱟᱲᱮ ᱫᱚ ᱵᱟᱝ ᱠᱚ ᱟᱹᱛᱤᱧ ᱠᱚᱣᱟ᱾ ᱜᱚᱰᱮᱛ ᱫᱚ ᱚᱲᱟᱜ ᱚᱲᱟᱜ ᱥᱚᱲᱮ ᱪᱟᱣᱞᱮ ᱩᱴᱷᱟᱹᱣ ᱠᱟᱛᱮ ᱞᱮᱢᱵᱮ ᱞᱩᱲᱠᱟᱹ ᱥᱤᱢ ᱵᱩᱥᱟᱹᱜ ᱠᱚ ᱴᱚᱨᱚᱰᱟᱝ ᱨᱮ ᱥᱟᱢᱵᱟᱣ ᱠᱟᱛᱮ ᱵᱚᱸᱜᱟᱜ ᱴᱷᱟᱶ ᱴᱷᱮᱱᱮ ᱥᱮᱴᱮᱨ ᱠᱚᱣᱟ᱾ ᱵᱚᱸᱜᱟ ᱵᱩᱨᱩ ᱮᱛᱚᱦᱚᱵ ᱠᱟᱹᱢᱤ᱾ ᱢᱤᱫ ᱴᱷᱮᱱ ᱠᱚ ᱜᱩᱨᱤᱡ ᱯᱷᱟᱨᱪᱟᱭ ᱛᱮ ᱥᱟᱹᱜᱩᱱ ᱴᱷᱤᱞᱤ ᱠᱚ ᱫᱚᱲᱚᱢᱟ, ᱚᱱᱟ ᱯᱷᱮᱰ ᱨᱮ ᱥᱳᱨ ᱥᱳᱨ ᱵᱟᱨ ᱴᱷᱮᱱ ᱦᱚᱞᱚᱝ ᱠᱚ ᱪᱩᱨᱩᱡᱟ᱾ ᱚᱱᱟ ᱠᱤᱱ ᱪᱩᱨᱩᱡ ᱟᱠᱟᱫ ᱥᱳᱨ ᱨᱮ ᱯᱩᱵ ᱥᱮᱫ ᱥᱟᱢᱟᱝ ᱠᱟᱛᱮ ᱩᱛᱛᱚᱨ ᱫᱚᱠᱠᱷᱤᱱ ᱛᱮ ᱟᱬᱜᱚᱢ ᱞᱮᱠᱟ ᱠᱷᱚᱸᱰ ᱠᱚ ᱛᱮᱭᱟᱨᱟ᱾ ᱮᱭᱟᱭ ᱜᱚᱴᱟᱝ ᱠᱷᱚᱸᱰ ᱛᱮᱭᱟᱨ ᱦᱩᱭᱩᱜᱼᱟ᱾ ᱥᱟᱹᱜᱩᱱ ᱴᱷᱤᱞᱤ ᱥᱩᱨ ᱨᱮ ᱚᱱᱮ ᱪᱩᱨᱩᱡ ᱟᱠᱟᱱ ᱵᱟᱨ ᱴᱷᱮᱱ ᱚᱱᱟ ᱦᱚᱞᱚᱝ ᱪᱮᱛᱟᱱ ᱨᱮᱫᱚ ᱵᱟᱨᱭᱟ ᱥᱤᱢ ᱵᱮᱞᱮ ᱫᱚᱲᱚᱢ ᱦᱩᱭᱩᱜᱼᱟ᱾ ᱚᱱᱟ ᱛᱟᱭᱚᱢ ᱱᱟᱭᱠᱮ ᱥᱤᱸᱫᱩᱨ ᱴᱤᱰᱟᱹᱜ ᱮ ᱮᱦᱚᱵᱟ᱾ ᱞᱟᱦᱟ ᱫᱚ ᱥᱟᱹᱜᱩᱱ ᱴᱷᱤᱞᱤ ᱨᱮ ᱯᱮ ᱴᱤᱰᱟᱹᱜ, ᱩᱱᱤ ᱥᱤᱢ ᱵᱚᱸᱜᱟ ᱫᱷᱚᱨᱚᱢ ᱫᱤᱥᱟᱹ ᱠᱟᱛᱮ᱾ ᱚᱱᱟ ᱛᱟᱭᱚᱢ ᱵᱟᱨᱭᱟ ᱵᱮᱞᱮ ᱠᱤᱱ ᱨᱮ ᱫᱷᱚᱨᱚᱢ ᱵᱟᱵᱟ ᱟᱨ ᱫᱷᱚᱨᱚᱢ ᱟᱭᱳ ᱫᱤᱥᱟᱹ ᱠᱟᱛᱮ᱾ ᱩᱭᱦᱟᱹᱨ ᱛᱟᱦᱮᱱ ᱢᱟ, ᱥᱟᱱᱛᱟᱲ ᱦᱚᱲᱟᱜ ᱡᱟᱱᱟᱢ ᱫᱚ ᱦᱟᱸᱥ ᱦᱟᱸᱥᱞᱤ ᱪᱮᱬᱮ ᱵᱮᱞᱮ ᱠᱷᱚᱱ᱾ ᱱᱚᱣᱟ ᱛᱟᱭᱚᱢ ᱫᱚ ᱢᱤᱫ ᱢᱤᱫ ᱛᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱸᱥᱟᱲᱮ, ᱢᱟᱹᱡᱷᱤ ᱵᱚᱸᱜᱟ, ᱯᱟᱨᱟᱱᱤᱠ ᱵᱚᱸᱜᱟ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱩᱭᱦᱟᱹᱨ ᱛᱮ ᱯᱮ ᱴᱤᱰᱟᱹᱜ ᱠᱟᱛᱮ ᱮᱭᱟᱭ ᱜᱚᱴᱟᱝ ᱠᱷᱚᱸᱰ ᱨᱮ ᱞᱮᱠᱷᱟ ᱞᱮᱠᱷᱟᱛᱮ ᱠᱚᱬᱮ ᱥᱮᱫ ᱠᱷᱚᱱ ᱮᱛᱚᱢ ᱥᱮᱫ ᱥᱤᱸᱫᱩᱨᱟᱜ ᱦᱩᱭᱩᱜᱼᱟ᱾ ᱱᱤᱭᱟᱹ ᱛᱟᱭᱚᱢ ᱫᱟᱲᱮ ᱟᱹᱛᱤᱧ ᱫᱟᱲᱮ ᱠᱚᱫᱚ ᱦᱚᱲᱢᱚ ᱨᱮ ᱫᱟᱜ ᱤᱨᱪᱤ ᱟᱠᱚ ᱦᱩᱭᱩᱜᱼᱟ᱾ ᱢᱤᱛᱷᱤ ᱜᱩᱸᱰᱟᱹ ᱦᱚᱲᱢᱚ ᱨᱮ ᱡᱚᱫ ᱠᱟᱛᱮ ᱥᱤᱸᱫᱩᱨ ᱴᱤᱰᱟᱹᱜ ᱟᱠᱚ ᱦᱩᱭᱩᱜᱼᱟ᱾ ᱥᱤᱸᱫᱩᱨ ᱫᱚ ᱵᱚᱦᱚᱜ, ᱦᱚᱲᱢᱚ ᱟᱨ ᱪᱩᱯᱤ ᱥᱮᱫ ᱨᱮ᱾ ᱞᱟᱦᱟ ᱫᱚ ᱢᱟᱨᱟᱝ ᱵᱩᱨᱩ ᱧᱩᱛᱩᱢ ᱛᱮ ᱠᱷᱚᱸᱰ ᱨᱮ ᱫᱟᱲᱮ ᱟᱹᱛᱤᱧᱮ ᱦᱩᱭᱩᱜᱼᱟ᱾ ᱩᱱ ᱚᱠᱛᱚ ᱠᱚ ᱵᱟᱸᱠᱷᱮᱲᱟ᱾ ᱵᱟᱸᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱢᱟᱜᱽ ᱢᱮᱜᱽ ᱨᱮ ᱢᱟᱜᱽ ᱥᱤᱢ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ ᱵᱟᱲᱮ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱜᱚᱸᱥᱟᱭ ᱮᱱᱠᱷᱟᱱ ᱥᱟᱱᱟᱢ ᱠᱚᱜᱮ ᱟᱞᱮ ᱠᱚ ᱱᱟᱭ ᱛᱮ ᱱᱟᱯᱟᱭ ᱛᱮᱞᱮ ᱛᱟᱦᱮᱸ ᱠᱚᱜ ᱢᱟ᱾ ᱟᱞᱮᱭᱟᱜ ᱛᱟᱲᱟᱢ ᱰᱟᱦᱟᱨ ᱱᱟᱯᱟᱭ ᱛᱮᱜᱮ ᱪᱟᱪᱳ ᱤᱫᱤ ᱵᱤᱛᱟᱹᱣ ᱤᱫᱤ ᱠᱚᱜ ᱢᱟ ᱵᱟᱲᱮ᱾ ᱟᱞᱮ ᱠᱚ ᱛᱮᱦᱮᱧ ᱱᱚᱜᱼᱚᱭ ᱡᱚᱢᱟᱞᱮ ᱧᱩᱭᱟᱞᱮ, ᱟᱞᱮ ᱠᱚ ᱢᱩᱫᱽᱨᱮ ᱞᱟᱡ ᱦᱟᱹᱥᱩ ᱵᱚᱦᱚᱜ ᱦᱟᱹᱥᱩ ᱠᱚ ᱵᱟᱲᱮ ᱟᱞᱚ ᱜᱮ ᱥᱤᱨᱡᱟᱹᱣ ᱠᱚᱜ ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱴᱷᱮᱱ ᱫᱚ ᱵᱟᱞᱮ ᱥᱤᱢ ᱵᱟᱞᱮ ᱠᱷᱚᱛᱤ ᱦᱚᱸ ᱠᱚ ᱞᱟᱹᱭ ᱜᱮᱭᱟ᱾ ᱪᱮᱫᱟᱜ ᱥᱮ ᱢᱟᱜᱽ ᱥᱤᱢ ᱵᱚᱸᱜᱟᱜ ᱨᱮᱫᱚ ᱥᱮᱬᱟ ᱫᱟᱲᱮ ᱫᱚ ᱵᱟᱝ ᱠᱚ ᱟᱹᱛᱤᱧ ᱠᱚᱣᱟ᱾ ᱫᱟᱲᱮ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱦᱚᱴᱚᱜ ᱨᱮᱛᱟ ᱛᱚᱯᱟᱜ ᱠᱟᱛᱮ ᱦᱚᱴ ᱨᱮ ᱢᱟᱭᱟᱢ ᱡᱚᱨᱚ ᱦᱩᱭᱩᱜᱼᱟ᱾ ᱚᱱᱟ ᱛᱟᱭᱚᱢ ᱡᱟᱦᱮᱨ ᱮᱨᱟ ᱧᱩᱛᱩᱢ ᱛᱮ ᱦᱮᱲᱟᱜ ᱥᱤᱢ ᱵᱩᱥᱟᱹᱜ ᱟᱹᱛᱤᱧᱮᱭᱟ ᱠᱚ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱟᱭᱳ ᱡᱟᱦᱮᱨ ᱮᱨᱟ, ᱢᱟ ᱮᱱᱠᱷᱟᱱ ᱱᱚᱜᱼᱚᱭ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱟᱭᱳ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱭᱳ, ᱱᱟᱭ ᱵᱟᱲᱮ ᱱᱟᱯᱟᱭ ᱵᱟᱲᱮ ᱟᱭᱳ᱾ ᱢᱟ ᱟᱭᱳ ᱮᱱᱠᱷᱟᱱ ᱥᱟᱱᱟᱢ ᱠᱚᱜᱮ ᱵᱟᱲᱮ ᱟᱞᱮ ᱠᱚ ᱱᱟᱯᱟᱭ ᱛᱤ ᱱᱟᱯᱟᱭ ᱡᱟᱸᱜᱟ ᱛᱮᱞᱮ ᱛᱟᱦᱮᱸ ᱠᱚᱜ ᱢᱟ᱾ ᱟᱞᱮ ᱠᱚ ᱢᱩᱫᱽᱨᱮ ᱡᱟᱦᱟᱱᱟᱜ ᱟᱸᱡᱷᱟᱴ ᱡᱷᱟᱸᱡᱷᱟᱴ ᱠᱚᱫᱚ ᱟᱢᱜᱮ ᱡᱚᱜ ᱜᱤᱰᱤ ᱪᱷᱟᱲ ᱜᱤᱰᱤ ᱠᱟᱜ ᱢᱮ ᱟᱭᱳ, ᱱᱟᱭ ᱵᱟᱲᱮ ᱱᱟᱯᱟᱭ ᱵᱟᱲᱮ ᱜᱮ ᱟᱭᱳ᱾ ᱩᱱᱤ ᱦᱚᱸᱭ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱩᱱᱤᱭᱟᱜ ᱦᱚᱴᱚᱜ ᱱᱟᱹᱰᱨᱤ ᱨᱮᱛᱟ ᱛᱚᱯᱟᱜ ᱠᱟᱛᱮ ᱢᱟᱭᱟᱢ ᱛᱮᱫ ᱫᱚ ᱠᱷᱚᱸᱰ ᱨᱮ ᱡᱚᱨᱚ ᱦᱩᱭᱩᱜᱼᱟ᱾ ᱩᱱᱤᱭᱟᱜ ᱦᱚᱴᱚᱜ ᱫᱚ ᱵᱟᱝ ᱠᱚ ᱛᱚᱯᱟᱜᱟ᱾ ᱡᱟᱦᱮᱨ ᱮᱨᱟ ᱛᱟᱭᱚᱢ ᱢᱚᱬᱮ ᱠᱚ ᱛᱩᱨᱩᱭ ᱠᱚ ᱧᱩᱛᱩᱢ ᱛᱮ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱢᱟ ᱮᱱᱠᱷᱟᱱ ᱱᱚᱜᱼᱚᱭ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱵᱟᱲᱮ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ ᱮᱱᱠᱷᱟᱱ ᱱᱚᱜᱼᱚᱭ ᱟᱛᱳ ᱚᱲᱟᱜ ᱠᱚᱨᱮᱱ ᱛᱤᱨᱞᱟᱹ ᱦᱚᱲ ᱠᱚ ᱵᱤᱨ ᱡᱷᱟᱲ ᱥᱟᱦᱟᱱ ᱥᱟᱠᱟᱢ ᱫᱟᱹᱛᱟᱹᱱᱤ ᱯᱮᱴᱮᱡ ᱠᱚᱠᱚ ᱪᱟᱞᱟᱜ ᱨᱮᱫᱚ ᱱᱟᱯᱟᱭ ᱛᱤ ᱱᱟᱯᱟᱭ ᱡᱟᱸᱜᱟ ᱛᱮᱜᱮ ᱵᱟᱲᱮ ᱩᱱᱠᱩ ᱠᱚ ᱫᱚᱠᱚ ᱦᱮᱡ ᱥᱮᱱ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱦᱚᱸᱭ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱦᱚᱴᱚᱜ ᱨᱮᱛᱟ ᱛᱚᱯᱟᱜ ᱠᱟᱛᱮ ᱢᱟᱭᱟᱢ ᱛᱮᱫ ᱦᱚᱸ ᱠᱷᱚᱸᱰ ᱨᱮᱠᱚ ᱡᱚᱨᱚᱭ ᱛᱟᱭᱟ᱾ ᱚᱱᱟ ᱛᱟᱭᱚᱢ ᱢᱤᱫᱴᱟᱝ ᱦᱮᱸᱫᱮ ᱥᱤᱢ ᱜᱚᱸᱥᱟᱲᱮ ᱧᱩᱛᱩᱢ ᱛᱮ ᱵᱚᱸᱜᱟᱭ ᱦᱩᱭᱩᱜᱼᱟ ᱩᱱ ᱚᱠᱛᱚ ᱨᱮᱱᱟᱜ ᱵᱟᱸᱠᱷᱮᱲ᱾ ᱡᱚᱦᱟᱨ ᱜᱚᱸᱥᱟᱭ, ᱥᱤᱢᱟᱹ ᱥᱟᱹᱲᱮ ᱜᱚᱸᱥᱟᱲᱮ, ᱢᱟ ᱮᱱᱠᱷᱟᱱ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱱᱚᱣᱟ ᱟᱛᱳ ᱨᱮ ᱡᱟᱦᱟᱸ ᱥᱮᱫ ᱠᱷᱚᱱᱟᱜ ᱵᱟᱹᱭᱨᱤ ᱠᱚᱠᱚ ᱵᱚᱞᱚ ᱞᱮᱱ ᱨᱮᱫᱚ ᱟᱢ ᱜᱮ ᱵᱟᱲᱮ ᱦᱩᱲᱩᱝ ᱫᱟᱲᱟᱢ ᱥᱚᱵᱚᱜ ᱫᱟᱲᱟᱢ ᱠᱚᱢ ᱜᱚᱸᱥᱟᱭ, ᱡᱟᱦᱟᱸ ᱥᱮᱫ ᱠᱷᱚᱱᱟᱜ ᱱᱚᱣᱟ ᱟᱛᱳ ᱨᱮ ᱨᱳᱜᱽ ᱵᱤᱦᱤᱱ ᱠᱚ ᱟᱞᱚᱢ ᱵᱚᱞᱚ ᱦᱚᱪᱚᱣᱟᱜ ᱥᱚᱲᱚ ᱦᱚᱪᱚᱣᱟᱜᱼᱟ ᱜᱚᱸᱥᱟᱭ᱾ ᱡᱟᱦᱟᱸ ᱥᱮᱫ ᱠᱷᱚᱱᱟᱜ ᱱᱚᱣᱟ ᱟᱛᱳ ᱨᱮ ᱨᱳᱜᱽ ᱵᱤᱦᱤᱱ ᱠᱚ ᱟᱞᱚᱢ ᱵᱚᱞᱚ ᱦᱚᱪᱚᱣᱟᱜᱼᱟ, ᱥᱚᱲᱚ ᱦᱚᱪᱚᱣᱟᱜᱼᱟ ᱜᱚᱸᱥᱟᱭ᱾ ᱟᱛᱳ ᱚᱲᱟᱜ ᱠᱚᱨᱮᱱ ᱠᱚᱲᱟ ᱜᱤᱫᱽᱨᱟᱹ ᱠᱚ ᱥᱮᱸᱫᱽᱨᱟ ᱠᱟᱨᱠᱟ ᱠᱚᱠᱚ ᱪᱟᱞᱟᱜ ᱨᱮᱫᱚ ᱥᱟᱹᱞ ᱥᱟᱨᱟᱢ ᱠᱚ ᱵᱟᱲᱮ ᱦᱟᱛᱲᱟᱣ ᱠᱟᱛᱮ ᱚᱱᱮ ᱱᱟᱯᱟᱭ ᱛᱤ ᱱᱟᱯᱟᱭ ᱡᱟᱸᱜᱟ ᱛᱮᱜᱮ ᱠᱚ ᱨᱩᱣᱟᱹᱲ ᱠᱚᱜ ᱢᱟ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱥᱤᱢᱮ ᱟᱹᱛᱤᱧ ᱠᱮᱫ ᱠᱷᱟᱱ ᱜᱮ ᱩᱱᱤᱭᱟᱜ ᱦᱚᱴᱚᱜ ᱦᱚᱸ ᱨᱮᱛᱟ ᱛᱚᱯᱟᱜ ᱠᱟᱛᱮ ᱠᱷᱚᱱ ᱨᱮ ᱢᱟᱭᱟᱢ ᱡᱚᱨᱚ ᱦᱩᱭᱩᱜᱼᱟ᱾ ᱚᱱᱟ ᱛᱟᱭᱚᱢ ᱢᱟᱹᱡᱷᱤ ᱵᱚᱸᱜᱟ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱢᱟᱹᱡᱷᱤ ᱵᱚᱸᱜᱟ, ᱢᱟ ᱮᱱᱠᱷᱟᱱ ᱱᱚᱜᱼᱚᱭ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱵᱤᱨ ᱡᱷᱟᱲ ᱢᱟᱜ ᱯᱷᱟᱫᱟ ᱠᱟᱛᱮ ᱱᱚᱜᱼᱚᱭ ᱟᱢᱟᱜ ᱜᱮ ᱛᱮᱭᱟᱨ ᱛᱷᱟᱹᱢᱤᱛ ᱟᱛᱳ ᱨᱮ ᱥᱟᱱᱟᱢ ᱠᱚᱜᱮ ᱟᱞᱮ ᱠᱚ ᱱᱟᱭ ᱛᱮ ᱱᱟᱯᱟᱭ ᱛᱮᱞᱮ ᱛᱟᱦᱮᱸ ᱠᱚᱜ ᱢᱟ ᱵᱟᱲᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱥᱤᱢ ᱦᱚᱸᱭ ᱟᱹᱛᱤᱧ ᱞᱮᱠᱷᱟᱱ ᱜᱮ ᱠᱟᱹᱯᱤ ᱛᱮ ᱩᱱᱤᱭᱟᱜ ᱦᱚᱴᱚᱜ ᱨᱮᱛᱟ ᱛᱚᱯᱟᱜ ᱠᱟᱛᱮ ᱩᱱᱤᱭᱟᱜ ᱢᱟᱭᱟᱢ ᱛᱮᱫ ᱦᱚᱸ ᱠᱷᱚᱱ ᱨᱮ ᱡᱚᱨᱚ ᱦᱩᱭᱩᱜᱼᱟ᱾ ᱚᱱᱟ ᱛᱟᱭᱚᱢ ᱯᱟᱨᱟᱱᱤᱠ ᱵᱚᱸᱜᱟ ᱧᱩᱛᱩᱢ ᱛᱮ ᱩᱱ ᱨᱮᱱᱟᱜ ᱵᱟᱠᱷᱮᱲ᱾ ᱡᱚᱦᱟᱨ ᱜᱚᱸᱥᱟᱭ ᱯᱟᱨᱟᱱᱤᱠ ᱵᱚᱸᱜᱟ, ᱢᱟ ᱮᱱᱠᱷᱟᱱ ᱢᱟᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱱᱚᱜᱼᱚᱭ ᱥᱳᱛᱳᱜ ᱥᱩᱢᱩᱝ ᱡᱤᱣᱤ ᱟᱞᱮᱭᱟᱜ ᱪᱟᱪᱳ ᱤᱫᱤ ᱞᱟᱦᱟ ᱫᱟᱲᱮᱭᱟᱜ ᱢᱟᱞᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱛᱟᱭᱚᱢ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱧᱩᱛᱩᱢ ᱛᱮ ᱟᱹᱛᱤᱧ ᱦᱩᱭᱩᱜᱼᱟ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱱᱟᱹᱭ ᱯᱟᱨᱚᱢ ᱜᱟᱰᱟ ᱯᱟᱨᱚᱢ ᱠᱚ, ᱱᱚᱜᱼᱚᱭ ᱮᱱᱠᱷᱟᱱ ᱟᱯᱮ ᱦᱚᱸ ᱢᱟᱜᱽ ᱥᱤᱢ ᱧᱩᱛᱩᱢ ᱛᱮᱞᱮ ᱮᱢ ᱟᱯᱮ ᱠᱟᱱ ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱱᱚᱣᱟ ᱟᱛᱳ ᱛᱮ ᱟᱦᱨᱮ ᱵᱟᱦᱨᱮ ᱥᱮᱫ ᱠᱷᱚᱱ ᱡᱟᱦᱟᱱᱟᱜ ᱫᱩᱠ ᱵᱤᱯᱚᱫ ᱠᱚᱫᱚ ᱟᱞᱚ ᱜᱮ ᱵᱟᱲᱮ ᱥᱮᱴᱮᱨ ᱠᱚᱜ, ᱟᱞᱮ ᱠᱚᱦᱚᱸ ᱦᱟᱱᱛᱮ ᱱᱟᱛᱮ ᱞᱮ ᱪᱟᱞᱟᱜᱼᱟ᱾ ᱡᱟᱦᱟᱱᱟᱜ ᱯᱷᱟᱸᱲᱟ ᱠᱚ ᱟᱞᱮ ᱠᱚᱣᱟᱜ ᱥᱩᱨ ᱛᱮ ᱟᱞᱚ ᱵᱟᱹᱲᱤ ᱥᱚᱦᱚᱨ ᱥᱮᱴᱮᱨ ᱠᱚᱜ ᱢᱟ ᱜᱚᱸᱥᱟᱭ, ᱱᱟᱭ ᱵᱟᱹᱲᱤ ᱱᱟᱯᱟᱭ ᱵᱟᱹᱲᱤ ᱜᱚᱸᱥᱟᱭ᱾ ᱱᱩᱭ ᱥᱤᱢ ᱦᱚᱸᱭ ᱟᱹᱛᱤᱧ ᱞᱮᱠᱷᱟᱱ ᱜᱮ ᱠᱟᱹᱯᱤ ᱛᱮ ᱦᱚᱴᱚᱜ ᱨᱮ ᱛᱚᱯᱟᱜ ᱠᱟᱛᱮ ᱠᱚᱸᱴ ᱨᱮ ᱩᱱᱤᱭᱟᱜ ᱢᱟᱭᱟᱢ ᱦᱚᱸ ᱟᱫᱚ ᱡᱚᱨᱚ ᱦᱩᱭᱩᱜᱼᱟ᱾ ᱵᱟᱲᱟᱭ ᱛᱮᱱᱟᱜ, ᱫᱟᱲᱮ ᱠᱚᱣᱟᱜ ᱵᱚᱦᱚᱜ ᱠᱟᱹᱯᱤ ᱛᱮ ᱨᱮᱛᱟ ᱛᱚᱯᱟᱜ ᱠᱟᱛᱮ ᱠᱚᱸᱴ ᱨᱮ ᱫᱚᱦᱚ ᱦᱩᱭᱩᱜᱼᱟ᱾ ᱢᱟᱱᱚᱥ ᱥᱟᱞᱟᱜ ᱱᱟᱭᱠᱮ ᱫᱚ ᱫᱟᱜ ᱮ ᱫᱩᱞ ᱪᱩᱨᱩᱪᱟᱜᱼᱟ᱾ ᱜᱟᱸᱰᱤᱡ ᱟᱠᱟᱱ ᱵᱚᱦᱚᱜ ᱛᱤᱱ ᱫᱷᱟᱣ ᱪᱟᱠᱚᱵᱟᱭ, ᱩᱱ ᱫᱷᱟᱣ ᱫᱟᱜ ᱪᱩᱰᱩᱡ ᱠᱟᱛᱮ ᱜᱚᱸᱰᱟᱜ ᱦᱩᱭᱩᱜᱼᱟ᱾ ᱡᱟᱦᱮᱨ ᱮᱨᱟ ᱧᱩᱛᱩᱢ ᱛᱤᱱᱤᱡ ᱥᱤᱢ ᱵᱩᱥᱟᱹᱜ ᱟᱜ ᱵᱚᱦᱚᱜ ᱫᱚ ᱠᱚᱸᱴ ᱨᱮ ᱵᱟᱝ ᱠᱚ ᱫᱚᱦᱚᱭ ᱛᱟᱭᱟ, ᱪᱮᱫᱟᱜ ᱥᱮ ᱩᱱᱤᱭᱟᱜ ᱦᱚᱴᱚᱜ ᱫᱚ ᱵᱟᱝ ᱠᱚ ᱛᱚᱯᱟᱜ ᱛᱟᱭ ᱠᱷᱟᱹᱛᱤᱨ᱾ ᱥᱤᱢᱟ ᱥᱟᱲᱮ ᱧᱩᱛᱩᱢ ᱛᱤᱱᱤᱡ ᱥᱤᱢ ᱵᱩᱥᱟᱹᱜᱟᱜ ᱵᱚᱦᱚᱜ ᱫᱚᱠᱚ ᱛᱚᱯᱟᱜ ᱜᱮ ᱛᱟᱭᱟ᱾ ᱩᱱᱤ ᱥᱤᱢᱟᱜ ᱦᱚᱲᱢᱚ ᱡᱤᱞ ᱡᱟᱦᱟᱸᱭ ᱠᱚᱠᱚ ᱡᱚᱢᱟ, ᱤᱱᱟᱹ ᱦᱤᱞᱳᱜ ᱫᱚ ᱩᱱᱠᱩ ᱫᱚ ᱟᱛᱳ ᱨᱮᱱᱟᱜ ᱥᱤᱢᱟᱹ ᱵᱟᱦᱨᱮ ᱪᱟᱞᱟᱜ ᱜᱮ ᱵᱟᱝ ᱜᱟᱱᱚᱜ ᱛᱟᱠᱚᱣᱟ᱾ ᱡᱟᱦᱟᱸᱭ ᱨᱮᱱ ᱮᱨᱟ ᱠᱚ ᱚᱱᱮ ᱯᱮᱨᱮᱡ ᱦᱚᱲᱢᱚ ᱠᱚ ᱛᱟᱦᱮᱱᱟ, ᱩᱱᱠᱩ ᱦᱮᱨᱮᱞ ᱦᱚᱲ ᱠᱚᱫᱚ ᱩᱱᱤᱭᱟᱜ ᱡᱤᱞ ᱡᱚᱢ ᱜᱮ ᱵᱟᱝ ᱜᱟᱱᱚᱜ ᱛᱟᱠᱚᱣᱟ᱾ ᱚᱱᱮ ᱠᱚ ᱵᱚᱸᱜᱟ ᱠᱮᱫ, ᱚᱸᱰᱮ ᱟᱫᱚ ᱦᱩᱭ ᱞᱮᱱᱠᱷᱟᱱ ᱜᱮ ᱚᱱᱟ ᱠᱷᱚᱱ ᱥᱟᱦᱟ ᱥᱮᱫ ᱨᱮ ᱟᱨᱦᱚᱸ ᱮᱴᱟᱜ ᱵᱚᱸᱜᱟ ᱠᱚᱠᱚ ᱵᱚᱸᱜᱟ ᱟᱠᱚᱣᱟ᱾ ᱵᱤᱨ ᱵᱩᱨᱩ, ᱰᱟᱹᱦᱤ ᱰᱩᱝᱨᱤ, ᱜᱟᱰᱟ ᱢᱩᱰᱩ ᱠᱚᱨᱮ ᱛᱟᱦᱮᱱ ᱵᱚᱸᱜᱟ ᱠᱚ ᱤᱱᱟᱹ ᱦᱤᱞᱳᱜ ᱫᱚ ᱡᱚᱛᱚ ᱠᱚᱜᱮ ᱠᱚ ᱮᱢᱟ ᱠᱚᱣᱟ᱾ ᱥᱤᱢᱟᱹ ᱥᱟᱲᱮ ᱵᱚᱸᱜᱟ ᱫᱚ ᱚᱸᱰᱮ ᱠᱷᱚᱱ ᱥᱟᱦᱟ ᱥᱮᱫ ᱨᱮ ᱟᱨ ᱢᱤᱫ ᱴᱷᱮᱱ ᱠᱚ ᱮᱢᱟᱭᱟ᱾ ᱟᱨ ᱚᱱᱟ ᱥᱟᱶᱛᱮ ᱚᱸᱰᱮ ᱜᱮ ᱩᱱᱠᱩ ᱦᱩᱨᱩᱫ ᱠᱩᱱᱴᱩᱫ ᱵᱚᱸᱜᱟ ᱠᱚᱦᱚᱸ ᱠᱚ ᱮᱢᱟ ᱠᱚᱣᱟ᱾ ᱥᱤᱢᱟᱹ ᱥᱟᱲᱮ ᱵᱚᱸᱜᱟ ᱫᱚ ᱟᱨᱦᱚᱸ ᱢᱤᱫ ᱴᱷᱮᱱ ᱠᱚ ᱵᱚᱸᱜᱟ ᱟᱭᱟ, ᱚᱱᱟ ᱫᱚ ᱡᱟᱦᱟᱱ ᱟᱲᱮ ᱞᱟᱛᱟᱨ ᱟᱨ ᱵᱟᱝᱠᱷᱟᱱ ᱵᱩᱱᱩᱢ ᱞᱟᱛᱟᱨ ᱨᱮ᱾ ᱚᱸᱰᱮ ᱫᱚ ᱱᱟᱭᱠᱮ ᱫᱚ ᱵᱟᱝ ᱠᱟᱛᱮ ᱠᱩᱰᱟᱹᱢ ᱱᱟᱭᱠᱮᱭ ᱵᱚᱸᱜᱟᱭᱟ᱾ ᱚᱛ ᱨᱮ ᱢᱤᱫ ᱴᱷᱮᱱ ᱯᱷᱟᱨᱪᱟ ᱠᱟᱛᱮ ᱥᱤᱢᱟᱹ ᱥᱟᱲᱮ ᱧᱩᱛᱩᱢ ᱛᱮ ᱯᱮ ᱴᱤᱰᱟᱹᱜ ᱥᱤᱸᱫᱩᱨ ᱮ ᱴᱤᱰᱟᱹᱜᱟ᱾ ᱚᱱᱟ ᱛᱟᱭᱚᱢ ᱢᱤᱫᱴᱟᱝ ᱥᱟᱨᱡᱚᱢ ᱥᱟᱠᱟᱢ ᱨᱮ ᱟᱫᱣᱟ ᱪᱟᱣᱞᱮ ᱟᱡᱟᱜ ᱵᱩᱞᱩ ᱢᱟᱭᱟᱢ ᱛᱮ ᱜᱟᱵᱟᱣ ᱠᱟᱛᱮ ᱚᱠᱟ ᱚᱠᱛᱚ ᱫᱚ ᱦᱮᱨᱮᱞ ᱜᱩᱰᱱᱟᱹ ᱠᱷᱚᱱ ᱡᱟᱹᱱᱩᱢ ᱛᱮ ᱥᱚᱵᱚᱜ ᱩᱰᱩᱠ ᱢᱟᱭᱟᱢ ᱚᱛ ᱨᱮᱭ ᱵᱚᱸᱜᱟᱭᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱥᱤᱢᱟᱹ ᱥᱟᱲᱮ ᱜᱚᱸᱥᱟᱲᱮ, ᱢᱟ ᱮᱱᱠᱷᱟᱱ ᱡᱚᱜᱽ ᱥᱤᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱱᱚᱣᱟ ᱟᱛᱳ ᱛᱮ ᱡᱟᱦᱟᱸ ᱥᱮᱫ ᱠᱷᱚᱱᱟᱜ ᱵᱟᱹᱭᱨᱤ ᱠᱚᱠᱚ ᱵᱚᱞᱚᱱ ᱨᱮᱫᱚ ᱟᱢᱜᱮ ᱦᱩᱲᱩᱝ ᱫᱟᱨᱟᱢ ᱥᱚᱵᱚᱜ ᱫᱟᱨᱟᱢ ᱠᱚᱢ ᱜᱚᱸᱥᱟᱭ᱾ ᱡᱟᱦᱟᱸ ᱥᱮᱫ ᱠᱷᱚᱱᱟᱜ ᱱᱚᱣᱟ ᱟᱛᱳ ᱛᱮ ᱨᱳᱜᱽ ᱵᱤᱦᱤᱱ ᱠᱚ ᱟᱞᱚᱢ ᱵᱚᱞᱚ ᱦᱚᱪᱚᱣᱟᱜᱼᱟ, ᱥᱚᱲᱚ ᱦᱚᱪᱚᱣᱟᱜᱼᱟ ᱜᱚᱸᱥᱟᱭ᱾ ᱟᱛᱳ ᱚᱲᱟᱜ ᱨᱮᱱ ᱠᱚᱲᱟ ᱜᱤᱫᱽᱨᱟᱹ ᱠᱚ ᱥᱮᱸᱫᱽᱨᱟ ᱠᱟᱨᱠᱟ ᱠᱚᱠᱚ ᱪᱟᱞᱟᱜ ᱨᱮᱫᱚ ᱥᱟᱹᱞ ᱥᱟᱨᱟᱢ ᱠᱚ ᱯᱟᱛᱲᱟᱣ ᱧᱟᱢ ᱠᱟᱛᱮ ᱩᱱᱠᱩ ᱫᱚ ᱦᱮᱛᱲᱟᱣ ᱠᱟᱛᱮ ᱜᱮ ᱵᱟᱲᱮ ᱱᱟᱯᱟᱭ ᱛᱤ ᱱᱟᱯᱟᱭ ᱡᱟᱸᱜᱟ ᱛᱮᱜᱮ ᱠᱚ ᱨᱩᱣᱟᱹᱲ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱛᱟᱭᱚᱢ ᱚᱱᱟ ᱥᱩᱨ ᱠᱚᱨᱮ ᱚᱱᱮ ᱚᱛ ᱨᱮᱜᱮ ᱜᱚᱴᱟ ᱮᱨ ᱟᱹᱪᱩᱨ ᱠᱟᱛᱮᱭ ᱵᱚᱸᱜᱟᱭᱟ᱾ ᱚᱱᱟ ᱟᱡᱟᱜ ᱵᱩᱞᱩ ᱢᱟᱭᱟᱢ ᱛᱮ ᱜᱟᱵᱟᱣ ᱪᱟᱣᱞᱮ ᱜᱮ ᱩᱱᱠᱩ ᱦᱩᱨᱩᱰ ᱠᱩᱱᱴᱩᱴ ᱵᱚᱸᱜᱟ ᱠᱚ ᱧᱩᱛᱩᱢ ᱛᱮ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱦᱩᱲᱩᱫ ᱠᱩᱱᱴᱩᱨ ᱵᱚᱸᱜᱟ ᱠᱚ, ᱢᱟ ᱮᱱᱠᱷᱟᱱ ᱱᱚᱜᱼᱚᱭ ᱟᱯᱮ ᱦᱚᱸ ᱢᱟᱜᱽ ᱢᱮᱜᱽ ᱨᱮᱞᱮ ᱮᱢ ᱟᱯᱮ ᱠᱟᱱ, ᱪᱟᱞ ᱟᱯᱮ ᱠᱟᱱ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱛᱳ ᱨᱮᱱ ᱠᱚᱲᱟ ᱜᱤᱫᱽᱨᱟᱹ ᱠᱚ ᱚᱱᱮ ᱥᱮᱸᱫᱽᱨᱟ ᱠᱟᱨᱠᱟ ᱠᱚᱠᱚ ᱪᱟᱞᱟᱜ ᱨᱮᱫᱚ ᱥᱟᱹᱞ ᱥᱟᱨᱟᱢ ᱠᱚ ᱯᱟᱛᱲᱟᱣ ᱧᱟᱢ ᱠᱟᱛᱮ ᱦᱮᱛᱲᱟᱣ ᱠᱟᱛᱮ ᱜᱮᱠᱚ ᱨᱩᱣᱟᱹᱲᱚᱜ ᱢᱟ ᱵᱟᱲᱮ᱾ ᱡᱟᱦᱟᱸ ᱠᱚᱨᱮ ᱩᱭᱩᱝ ᱪᱚᱸᱰᱩᱜ ᱠᱚᱠᱚ ᱪᱟᱞᱟᱜ ᱨᱮᱫᱚ ᱩᱱᱠᱩ ᱠᱚᱫᱚ ᱠᱷᱟᱲ ᱠᱷᱟᱲᱟ ᱵᱚᱞᱚ ᱠᱟᱛᱮ ᱦᱩᱴᱟᱹᱥ ᱯᱟᱴᱩᱠ ᱠᱟᱛᱮ ᱦᱤᱡᱩᱜ ᱢᱟᱠᱚ ᱵᱟᱲᱮ᱾ ᱢᱟ ᱜᱚᱸᱥᱟᱭ, ᱮᱸᱜᱟᱢ ᱯᱮ ᱥᱚᱵᱚᱜ ᱥᱚᱲᱮᱭᱟᱜ ᱛᱟᱯᱮ᱾ ᱚᱱᱟ ᱢᱟᱜᱽ ᱥᱤᱢ ᱵᱚᱸᱜᱟ ᱚᱠᱛᱚ ᱜᱮ ᱥᱮᱸᱫᱽᱨᱟ ᱵᱚᱸᱜᱟ ᱦᱚᱸᱠᱚ ᱮᱢᱟᱭᱟ᱾ ᱩᱱᱤᱭᱟᱜ ᱧᱩᱛᱩᱢ ᱫᱚ ᱴᱩᱥᱟᱹ᱾ ᱩᱱᱤᱭᱟᱜ ᱵᱚᱸᱜᱟᱜ ᱴᱷᱟᱶ ᱦᱚᱸ ᱡᱟᱦᱮᱨ ᱠᱷᱚᱱᱟᱜ ᱫᱚ ᱵᱟᱦᱨᱮ ᱨᱮᱜᱮ, ᱦᱟᱱᱟ ᱥᱩᱛᱟᱹᱱ ᱴᱟᱺᱰᱤ ᱨᱮ᱾ ᱚᱸᱰᱮ ᱦᱚᱸ ᱛᱤᱨᱦᱤ ᱵᱟᱝ ᱨᱮᱫᱚ ᱠᱩᱰᱟᱹᱢ ᱱᱟᱭᱠᱮ ᱜᱮᱭ ᱵᱚᱸᱜᱟᱭᱟ᱾ ᱩᱱᱤ ᱦᱚᱸ ᱵᱩᱞᱩ ᱢᱟᱭᱟᱢ ᱛᱮ ᱵᱚᱫᱷᱟᱣ ᱦᱩᱭᱩᱜᱼᱟ᱾ ᱦᱮᱸᱫᱮ ᱥᱤᱢ ᱛᱮᱦᱚᱸ ᱵᱚᱫᱷᱟᱣ ᱫᱚ ᱜᱟᱱᱚᱜ ᱜᱮᱭᱟ, ᱢᱮᱱᱠᱷᱟᱱ ᱛᱤ ᱛᱮ ᱩᱱᱤ ᱥᱤᱢ ᱟᱜ ᱦᱚᱴᱚᱜ ᱫᱚ ᱢᱚᱪᱲᱟ ᱛᱚᱯᱟᱜ ᱦᱩᱭᱩᱜᱼᱟ᱾ 3 ᱥᱤᱸᱫᱩᱨ ᱮᱢ ᱠᱟᱛᱮ ᱚᱠᱟ ᱴᱷᱟᱶ ᱨᱮ ᱩᱱᱤ ᱦᱚᱦᱚ ᱥᱩᱨ ᱦᱩᱭ ᱟᱠᱟᱱᱟ, ᱚᱸᱰᱮ ᱩᱱᱤ ᱥᱤᱢ ᱟᱜ ᱢᱟᱭᱟᱢ ᱫᱚ ᱡᱚᱨᱚ ᱦᱩᱭᱩᱜᱼᱟ᱾ ᱩᱱᱤ ᱥᱮᱸᱫᱽᱨᱟ ᱵᱚᱸᱜᱟ ᱧᱩᱛᱩᱢ ᱛᱮ ᱵᱩᱞᱩ ᱢᱟᱭᱟᱢ ᱜᱟᱵᱟᱣ ᱟᱫᱣᱟ ᱪᱟᱣᱞᱮ ᱵᱚᱸᱜᱟ ᱟᱨ ᱟᱡ ᱧᱩᱛᱩᱢ ᱛᱮ ᱥᱤᱢ ᱟᱹᱛᱤᱧ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱴᱩᱥᱟᱹ, ᱢᱟ ᱮᱱᱠᱷᱟᱱ ᱱᱚᱜᱼᱚᱭ ᱟᱢ ᱦᱚᱸ ᱚᱱᱮ ᱢᱟᱜᱽ ᱢᱮᱜᱽ ᱨᱮᱞᱮ ᱮᱢᱟᱢ ᱠᱟᱱ, ᱪᱟᱞᱟᱢ ᱠᱟᱱ ᱵᱟᱲᱮ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱛᱳ ᱠᱚᱨᱮᱱ ᱠᱚᱲᱟ ᱜᱤᱫᱽᱨᱟᱹ ᱠᱚ ᱥᱮᱸᱫᱽᱨᱟ ᱵᱤᱨ ᱥᱮᱸᱫᱽᱨᱟ ᱠᱟᱨᱠᱟ ᱠᱚ ᱪᱟᱞᱟᱜᱼᱟ᱾ ᱥᱟᱹᱞ ᱥᱟᱨᱟᱢ ᱠᱚ ᱯᱟᱛᱲᱟᱣ ᱧᱟᱢ ᱠᱟᱛᱮ ᱜᱮ ᱦᱮᱛᱲᱟ ᱠᱟᱛᱮ ᱠᱚ ᱨᱩᱣᱟᱹᱲ ᱢᱟ ᱵᱟᱹᱲᱤᱡ᱾ ᱡᱟᱦᱟᱸ ᱥᱮᱫ ᱠᱷᱚᱱᱟᱜ ᱫᱩᱠ ᱵᱤᱯᱚᱫ ᱥᱮᱴᱮᱨᱚᱜ ᱨᱮᱫᱚ ᱟᱢ ᱜᱮ ᱚᱱᱟ ᱫᱚ ᱴᱟᱹᱰᱷᱤ ᱫᱟᱨᱟᱢ, ᱴᱮᱠᱟᱣ ᱫᱟᱨᱟᱢ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱩᱭ ᱫᱚ ᱫᱟᱲᱮ ᱞᱮᱠᱟᱛᱮ ᱥᱩᱠᱨᱤ ᱦᱚᱸ ᱮᱢᱚᱜ ᱫᱚ ᱜᱟᱱᱚᱜ ᱜᱮᱭᱟ᱾ ᱱᱩᱭᱟᱜ ᱦᱚᱴᱚᱜ ᱫᱚ ᱠᱟᱹᱯᱤ ᱚᱱᱠᱟᱱ ᱡᱟᱦᱟᱱᱟᱜ ᱛᱮᱠᱚ ᱨᱮᱛᱟ ᱛᱚᱯᱟᱜᱟ᱾ ᱟᱫᱚ ᱥᱮᱸᱫᱽᱨᱟ ᱵᱚᱸᱜᱟ ᱴᱷᱟᱶ ᱨᱮ ᱵᱚᱸᱜᱟ ᱵᱟᱲᱟ ᱦᱩᱭᱮᱱ ᱠᱷᱟᱱ ᱜᱮ ᱡᱟᱠ ᱠᱚ ᱪᱟᱞᱟᱣ ᱟᱠᱟᱱ ᱠᱚᱲᱟ ᱜᱤᱫᱽᱨᱟᱹ ᱠᱚ ᱡᱚᱛᱚᱢ ᱠᱚᱜᱮ ᱚᱱᱟ ᱵᱚᱸᱜᱟ ᱴᱷᱟᱶ ᱴᱷᱮᱱ ᱠᱚ ᱦᱚᱴᱚ ᱠᱟᱜᱼᱟ᱾ ᱱᱚᱣᱟ ᱛᱮᱫᱚ ᱩᱱᱤ ᱵᱚᱸᱜᱟ ᱫᱚ ᱟᱹᱰᱤ ᱠᱩᱥᱤᱜᱼᱟ᱾ ᱵᱟᱰᱟᱭ ᱨᱮ ᱛᱟᱦᱮᱱ ᱢᱟ, ᱚᱸᱰᱮᱱᱤᱡ ᱥᱤᱢ ᱫᱟᱲᱮᱭᱟᱜ ᱦᱚᱲᱢᱚ ᱡᱤᱞ ᱡᱚᱢ ᱨᱮᱱᱟᱜ ᱦᱚᱸ ᱱᱮᱭᱟᱢ ᱫᱚ ᱦᱟᱱᱮ ᱥᱤᱢᱟᱹ ᱥᱟᱹᱲᱮ ᱞᱮᱠᱟᱜᱮ᱾ ᱩᱱᱠᱩ ᱠᱚ ᱵᱮᱜᱚᱨ ᱢᱟᱜᱽ ᱢᱮᱜᱽ ᱨᱮᱫᱚ ᱟᱛᱳ ᱨᱮᱱᱟᱜ ᱥᱩᱨ ᱠᱚᱨᱮ ᱢᱮᱱᱟᱜ ᱟᱱ ᱠᱚ ᱵᱤᱨ ᱵᱩᱨᱩ, ᱰᱩᱝᱨᱤ, ᱵᱟᱸᱫᱷ ᱯᱩᱠᱷᱨᱤ ᱮᱢᱟᱱ ᱠᱚᱨᱮ ᱯᱟᱹᱦᱤᱞ ᱠᱷᱚᱱ ᱠᱚ ᱛᱟᱦᱮᱸ ᱦᱮᱡ ᱟᱠᱟᱱ ᱩᱱᱠᱩ ᱵᱚᱸᱜᱟ ᱠᱚᱦᱚᱸ ᱥᱩᱱᱩᱢ ᱥᱤᱸᱫᱩᱨ ᱟᱬᱜᱚ ᱠᱟᱛᱮ ᱟᱨ ᱵᱟᱝ ᱥᱤᱢ ᱵᱩᱥᱟᱹᱜᱟᱜ ᱢᱟᱭᱟᱢ ᱮᱢ ᱠᱟᱛᱮ ᱠᱚ ᱵᱚᱫᱷᱟ ᱠᱚᱣᱟ᱾ ᱱᱤᱭᱟᱹ ᱠᱟᱛᱮ ᱜᱮ ᱤᱱᱟᱹ ᱦᱤᱞᱳᱜᱟᱜ ᱵᱚᱸᱜᱟᱜ ᱠᱟᱹᱢᱤ ᱫᱚ ᱥᱟᱹᱝᱲᱟᱹᱣ ᱥᱟᱹᱛᱟᱹᱜᱼᱟ᱾ ᱠᱩᱰᱟᱹᱢ ᱱᱟᱭᱠᱮ ᱵᱮᱜᱚᱨ ᱱᱟᱭᱠᱮ ᱡᱟᱦᱟᱸ ᱠᱚᱨᱮ ᱮ ᱵᱚᱸᱜᱟ ᱠᱮᱫᱼᱟ, ᱚᱱᱟ ᱠᱚᱨᱮ ᱫᱚ ᱵᱚᱸᱜᱟ ᱢᱩᱪᱟᱹᱫ ᱠᱟᱛᱮ ᱠᱷᱚᱸᱰ ᱠᱚ ᱯᱮ ᱫᱷᱟᱣ ᱠᱟᱛᱮ ᱵᱮᱨᱮᱞ ᱫᱟᱜ ᱛᱮ ᱵᱮᱲᱦᱟᱣ ᱮᱥᱮᱫ ᱠᱟᱛᱮ ᱟᱫᱚᱭ ᱜᱚᱸᱰᱟᱜᱼᱟ᱾ ᱟᱛᱳ ᱦᱚᱲ ᱠᱚᱦᱚᱸ ᱥᱟᱱᱟᱢ ᱠᱚᱜᱮ ᱠᱚ ᱜᱚᱸᱰᱟᱜᱼᱟ᱾ ᱚᱱᱟ ᱛᱟᱭᱚᱢ ᱱᱟᱭᱠᱮ ᱫᱚ ᱯᱷᱩᱲᱩᱜ ᱛᱮ ᱟᱬᱛᱤ ᱠᱟᱛᱮ ᱢᱟᱨᱟᱝ ᱵᱩᱨᱩ ᱧᱩᱛᱩᱢ ᱛᱮ ᱢᱟᱨᱟᱝ ᱵᱩᱨᱩᱣᱟᱜ ᱠᱷᱚᱸᱰ ᱥᱩᱨ ᱨᱮ ᱢᱤᱫ ᱯᱷᱩᱲᱩᱜ ᱦᱟᱺᱰᱤ ᱵᱚᱸᱜᱟᱭᱟ᱾ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱢᱟᱜᱽ ᱥᱤᱢ ᱧᱩᱛᱩᱢ ᱛᱮ ᱡᱷᱟᱨ ᱫᱟᱜ ᱛᱟᱯᱟᱱ ᱫᱟᱜ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱛᱟᱭᱚᱢ ᱫᱚ ᱦᱟᱱᱮ ᱥᱤᱢ ᱟᱹᱛᱤᱧ ᱚᱠᱛᱚ ᱨᱮᱱᱟᱜ ᱵᱟᱠᱷᱮᱲ ᱞᱮᱠᱟ ᱠᱚ ᱞᱟᱹᱭ ᱢᱩᱪᱟᱹᱫᱟᱜᱼᱟ᱾ ᱱᱚᱜᱼᱚᱭ ᱱᱚᱝᱠᱟ ᱠᱟᱛᱮ ᱥᱟᱱᱟᱢ ᱵᱚᱸᱜᱟ ᱵᱩᱨᱩ ᱠᱚ ᱥᱮᱵᱟ ᱫᱮᱵᱟ ᱦᱩᱭᱮᱱ ᱛᱟᱭᱱᱚᱢ ᱱᱟᱭᱠᱮ ᱫᱚ ᱥᱤᱢ ᱵᱚᱦᱚᱜ ᱠᱚ ᱯᱩᱴᱩᱨ ᱯᱷᱟᱨᱪᱟ ᱠᱟᱛᱮ ᱢᱤᱫ ᱴᱷᱮᱱᱮ ᱜᱮᱫ ᱡᱟᱣᱨᱟᱭᱟ᱾ ᱚᱱᱠᱟᱜᱮ ᱟᱛᱳ ᱦᱚᱲ ᱠᱚᱦᱚᱸ ᱵᱚᱸᱜᱟ ᱟᱠᱟᱱ ᱠᱚ ᱥᱤᱢ ᱵᱩᱥᱟᱹᱜ ᱠᱚᱣᱟᱜ ᱦᱚᱲᱢᱚ ᱨᱚ ᱯᱷᱟᱨᱪᱟ ᱠᱟᱛᱮ ᱢᱤᱫ ᱴᱷᱮᱱ ᱩᱱᱠᱩᱣᱟᱜ ᱡᱤᱞ ᱠᱚ ᱜᱮᱫ ᱡᱟᱣᱨᱟᱭᱟ᱾ ᱚᱲᱟᱜ ᱚᱲᱟᱜ ᱜᱚᱰᱮᱛ ᱮ ᱨᱟᱠᱟᱵ ᱟᱠᱟᱫ ᱠᱚᱲᱟ ᱪᱟᱣᱞᱮ ᱥᱟᱶ ᱟᱫᱚ ᱚᱱᱟ ᱥᱤᱢ ᱡᱤᱞ ᱫᱚᱠᱚ ᱥᱚᱲᱮᱭᱟ᱾ ᱡᱟᱦᱮᱨ ᱥᱚᱲᱮ ᱤᱥᱤᱱ ᱨᱮᱫᱚ ᱚᱱᱮ ᱤᱱᱟᱹ ᱦᱤᱞᱳᱜ ᱞᱮᱠᱟᱛᱮ ᱜᱚᱴᱟ ᱟᱛᱳ ᱨᱮᱱ ᱦᱚᱲ ᱠᱚ ᱢᱤᱫ ᱴᱷᱮᱱ ᱠᱚ ᱤᱥᱤᱱ ᱢᱤᱫᱟ᱾ ᱠᱷᱮᱨᱣᱟᱞ ᱫᱷᱚᱨᱚᱢ ᱨᱮᱱᱟᱜ ᱫᱤᱥᱟᱹ ᱞᱮᱠᱟᱛᱮ ᱯᱟᱹᱛᱭᱟᱹᱣ ᱢᱮᱱᱟᱜᱼᱟ, ᱤᱱᱟᱹ ᱦᱤᱞᱳᱜ ᱫᱚ ᱢᱤᱫ ᱴᱷᱮᱱ ᱚᱱᱟ ᱤᱥᱤᱱ ᱟᱠᱟᱱ ᱥᱚᱲᱮ ᱫᱟᱠᱟ ᱥᱚᱢᱟᱱ ᱛᱮ ᱦᱟᱹᱴᱤᱧ ᱡᱚᱢ ᱞᱮ ᱨᱮᱫᱚ ᱥᱟᱱᱛᱟᱲ ᱦᱚᱲ ᱠᱚᱣᱟᱜ ᱡᱩᱢᱤᱫ ᱫᱟᱲᱮ ᱠᱮᱴᱮᱡᱚᱜᱼᱟ᱾ ᱢᱮᱱᱠᱷᱟᱱ ᱩᱭᱦᱟᱹᱨ ᱛᱟᱦᱮᱱ ᱢᱟ, ᱚᱠᱟ ᱦᱤᱞᱳᱜ ᱡᱟᱦᱮᱨ ᱨᱮ ᱤᱥᱤᱱ ᱥᱚᱲᱮ ᱫᱟᱠᱟ ᱵᱟᱝ ᱠᱟᱛᱮ ᱤᱥᱤᱱ ᱴᱩᱠᱩᱡ ᱚᱲᱟᱜ ᱚᱲᱟᱜ ᱠᱚ ᱦᱟᱹᱴᱤᱧ ᱵᱷᱤᱱᱟᱹᱭ ᱛᱟᱠᱚᱣᱟ, ᱤᱱᱟᱹ ᱦᱤᱞᱳᱜ ᱫᱚ ᱥᱟᱱᱛᱟᱲ ᱦᱚᱲ ᱠᱚᱣᱟᱜ ᱡᱩᱢᱤᱫ ᱫᱟᱲᱮ ᱜᱮ ᱨᱟᱹᱯᱩᱫ ᱪᱷᱟᱠᱟ ᱪᱩᱱᱚᱜᱼᱟ᱾ ᱡᱟᱦᱮᱨ ᱥᱚᱲᱮ ᱛᱮᱭᱟᱨ ᱞᱟᱹᱜᱤᱫ ᱛᱮᱫᱚ ᱵᱩᱞᱩᱝ ᱟᱨ ᱥᱟᱥᱟᱝ ᱠᱷᱟᱱ ᱜᱮ ᱦᱩᱭᱩᱜᱼᱟ᱾ ᱥᱩᱱᱩᱢ ᱟᱨ ᱢᱚᱥᱞᱟ ᱠᱚᱫᱚ ᱵᱟᱝ ᱠᱚ ᱞᱟᱜᱟᱣᱟ᱾ ᱥᱚᱲᱮ ᱤᱥᱤᱱ ᱠᱟᱛᱮ ᱟᱛᱳ ᱨᱮ ᱛᱤᱱᱟᱹᱜ ᱠᱚᱲᱟ ᱦᱚᱯᱚᱱ ᱢᱮᱱᱟᱜ ᱟᱱ ᱠᱚᱣᱟ, ᱩᱱᱟᱹᱜ ᱴᱷᱮᱱ ᱥᱚᱲᱮ ᱠᱚ ᱦᱟᱹᱴᱤᱧᱟ᱾ ᱦᱮᱡ ᱥᱮᱴᱮᱨ ᱟᱠᱟᱱ ᱢᱤᱫ ᱵᱟᱨ ᱯᱩᱲᱥᱤ ᱯᱮᱲᱟ ᱠᱚᱦᱚᱸ ᱦᱟᱹᱴᱤᱧ ᱠᱟᱛᱮᱫ ᱠᱚ ᱮᱢᱟ ᱠᱚᱣᱟ᱾ ᱡᱟᱦᱟᱸᱭ ᱠᱚ ᱠᱟᱹᱢᱤ ᱠᱚᱨᱮ ᱡᱚᱲᱦᱟᱣ ᱠᱚ ᱛᱟᱦᱮᱱᱟ, ᱠᱩᱲᱟᱹᱭ ᱞᱮᱠᱟᱛᱮ ᱢᱤᱫ ᱦᱟᱹᱴᱤᱧ ᱠᱟᱛᱮ ᱫᱚ ᱩᱱᱠᱩ ᱠᱚᱦᱚᱸ ᱡᱟᱹᱥᱛᱤ ᱠᱚ ᱧᱟᱢᱟ᱾ ᱚᱱᱟ ᱵᱮᱜᱚᱨ ᱟᱛᱳ ᱨᱮᱱ ᱢᱟᱹᱱᱟᱱ ᱦᱚᱲ ᱠᱚᱦᱚᱸ ᱢᱤᱫ ᱦᱟᱹᱴᱤᱧ ᱠᱟᱛᱮ ᱫᱚ ᱡᱟᱹᱥᱛᱤ ᱠᱚ ᱮᱢᱟ ᱠᱚᱣᱟ᱾ ᱵᱚᱸᱜᱟ ᱥᱟᱨᱮᱡ ᱦᱟᱺᱰᱤ ᱦᱚᱸ ᱚᱱᱠᱟ ᱜᱮᱠᱚ ᱦᱟᱹᱴᱤᱧ ᱡᱚᱝᱟ᱾ ᱥᱚᱲᱮ ᱤᱥᱤᱱ ᱞᱮᱱᱠᱷᱟᱱ ᱱᱟᱭᱠᱮ ᱦᱚᱸ ᱚᱱᱮ ᱟᱡ ᱮᱥᱠᱟᱨ ᱜᱮ ᱤᱥᱤᱱᱟᱱ ᱛᱟᱦᱮᱸᱫ ᱮ, ᱚᱱᱟ ᱟᱡᱟᱜ ᱤᱥᱤᱱᱟᱜ ᱥᱚᱲᱮ ᱫᱟᱠᱟ ᱜᱮ ᱵᱚᱸᱜᱟ ᱛᱷᱟᱱ ᱨᱮ ᱟᱬᱜᱚ ᱵᱟᱲᱟ ᱞᱮᱠᱷᱟᱱ ᱜᱮ ᱟᱫᱚ ᱥᱚᱲᱮ ᱡᱚᱢ ᱠᱚ ᱮᱛᱚᱦᱚᱵᱟ᱾ ᱥᱚᱲᱮ ᱡᱚᱢ ᱵᱟᱲᱟ ᱠᱟᱛᱮ ᱟᱛᱳ ᱜᱟᱶᱞᱟ ᱥᱟᱱᱟᱢ ᱠᱚᱜᱮ ᱫᱩᱲᱩᱵ ᱢᱤᱫ ᱠᱟᱛᱮ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱠᱷᱮᱢ ᱯᱟᱴᱟ ᱠᱚ ᱤᱫᱤ ᱠᱟᱛᱮ ᱚᱱᱟ ᱫᱚ ᱜᱟᱯᱟᱞ ᱢᱟᱨᱟᱣ ᱛᱟᱞᱟ ᱛᱮᱠᱚ ᱴᱷᱟᱲᱚ ᱜᱚᱴᱟᱭᱟ᱾ ᱢᱟᱨᱮ ᱱᱟᱜᱽᱞᱮ, ᱱᱟᱣᱟ ᱱᱟᱜᱽᱞᱮ, ᱢᱟᱨᱮ ᱦᱟᱴᱟᱜ, ᱱᱟᱣᱟ ᱦᱟᱴᱟᱜ ᱮᱢᱟᱱ ᱚᱱᱟ ᱠᱚ ᱤᱫᱤ ᱠᱟᱛᱮ ᱠᱚ ᱜᱟᱞᱢᱟᱨᱟᱣ ᱜᱚᱴᱟᱭᱟ᱾ ᱢᱮᱱᱮᱫ ᱫᱚ ᱟᱛᱳ ᱨᱮᱱ ᱩᱱᱠᱩ ᱢᱟᱹᱱᱟᱱ ᱢᱚᱬᱮ ᱦᱚᱲ ᱨᱮ ᱡᱟᱦᱟᱸᱭ ᱠᱚ ᱡᱟᱦᱟᱱ ᱠᱷᱟᱹᱛᱤᱨ ᱵᱟᱝ ᱠᱚ ᱠᱟᱹᱢᱤ ᱫᱟᱲᱮᱭᱟᱜ ᱠᱷᱟᱱ ᱨᱮᱫᱚ ᱱᱟᱣᱟ ᱞᱮᱠᱟᱛᱮ ᱟᱨᱦᱚᱸ ᱡᱟᱦᱟᱸᱭ ᱜᱮᱠᱚ ᱥᱟᱵ ᱜᱚᱴᱟ ᱠᱚᱣᱟ᱾ ᱟᱯᱟᱞᱦᱮᱫ ᱠᱟᱛᱷᱟ, ᱢᱟᱨᱮ ᱱᱟᱜᱽᱞᱮ ᱫᱚ ᱢᱟᱹᱡᱷᱤ ᱟᱨ ᱢᱟᱨᱮ ᱦᱟᱴᱟᱜ ᱫᱚ ᱱᱟᱭᱠᱮ ᱚᱠᱛᱚ ᱨᱮᱠᱚ ᱞᱟᱹᱭᱟ᱾ ᱱᱚᱣᱟ ᱠᱚ ᱛᱟᱭᱚᱢ ᱟᱫᱚ ᱥᱟᱱᱟᱢ ᱠᱚᱜᱮ ᱚᱱᱮ ᱚᱲᱟᱜ ᱥᱮᱫ ᱢᱚᱦᱰᱟᱜ ᱨᱮᱱᱟᱜ ᱠᱚ ᱨᱤᱠᱟᱹᱭᱟ᱾ ᱪᱟᱞᱟᱜ ᱞᱟᱦᱟᱨᱮ ᱱᱟᱭᱠᱮ ᱫᱚ ᱦᱚᱞᱚᱝ ᱫᱟᱜ ᱤᱨᱪᱤ ᱠᱟᱛᱮ ᱚᱱᱟ ᱵᱚᱸᱜᱟ ᱴᱷᱟᱶ ᱨᱮᱱᱟᱜ ᱪᱷᱩᱸᱛ ᱮ ᱯᱷᱮᱰᱟ ᱦᱚᱴᱚ ᱠᱟᱜᱼᱟ᱾ ᱵᱚᱸᱜᱟᱜ ᱛᱷᱟᱱ ᱨᱮ ᱡᱚᱢ ᱧᱩ ᱟᱹᱭᱴᱷᱟᱹ ᱮᱢᱟᱱ ᱠᱚᱛᱮ ᱪᱷᱩᱸᱛ ᱟᱠᱟᱱ ᱠᱷᱟᱹᱛᱤᱨ ᱟᱛᱳ ᱦᱚᱲ ᱠᱚᱫᱚ ᱪᱟᱞᱟᱜ ᱞᱟᱦᱟᱨᱮ ᱵᱟᱨᱭᱟ ᱯᱮᱭᱟ ᱠᱟᱛᱮ ᱢᱟᱜ ᱟᱹᱜᱩ ᱠᱟᱜ ᱰᱟᱹᱨ ᱢᱤᱫ ᱴᱷᱮᱱ ᱛᱮᱠᱚ ᱚᱱᱟ ᱠᱚᱨᱮᱱᱟᱜ ᱵᱚᱦᱚᱜ ᱥᱮᱫ ᱨᱮ ᱟᱨ ᱢᱤᱫᱴᱟᱝ ᱰᱟᱹᱨ ᱫᱚ ᱟᱲᱟ ᱞᱮᱠᱟ ᱥᱟᱡᱟᱣ ᱠᱟᱛᱮ ᱪᱤᱨᱩ ᱜᱷᱟᱥ ᱛᱮᱠᱚ ᱛᱚᱞ ᱞᱟᱴᱷᱟᱭᱟ᱾ ᱚᱱᱠᱟᱜᱮ ᱢᱚᱬᱮ ᱜᱚᱴᱟᱝ ᱥᱟᱜᱟᱲ ᱜᱟᱹᱲᱤ ᱛᱮᱭᱟᱨ ᱠᱟᱛᱮ ᱚᱱᱟ ᱫᱚ ᱢᱤᱢᱤᱫᱴᱟᱝ ᱜᱟᱹᱲᱤ ᱵᱟᱨᱭᱟ ᱠᱟᱛᱮ ᱜᱤᱫᱽᱨᱟᱹ ᱟᱱᱛᱮ ᱠᱚ ᱜᱚᱦᱚᱲ ᱤᱫᱤ ᱦᱚᱪᱚᱭᱟ᱾ ᱱᱟᱭᱠᱮᱭ ᱞᱟᱦᱟ ᱠᱚᱜᱼᱟ, ᱚᱱᱟ ᱛᱟᱭᱚᱢ ᱨᱮ ᱜᱟᱹᱰᱤ ᱠᱚ ᱜᱚᱦᱚᱲ ᱠᱟᱜᱼᱟ ᱟᱨ ᱟᱛᱳ ᱦᱚᱲ ᱠᱚᱠᱚ ᱞᱟᱹᱭ ᱤᱫᱤᱭᱟ, ᱠᱤᱨᱤᱡ ᱪᱚᱝ ᱠᱚᱨᱚᱡ ᱪᱚᱝ ᱢᱟᱨᱮ ᱦᱩᱫᱩᱲ ᱦᱚᱰᱨᱚᱝ᱾ ᱯᱟᱹᱦᱤᱞᱟᱜ ᱡᱩᱜᱽ ᱨᱮᱫᱚ ᱤᱱᱟᱹ ᱦᱤᱞᱳᱜ ᱜᱮ ᱟᱛᱳ ᱦᱚᱲ ᱠᱚ ᱢᱚᱬᱮ ᱜᱚᱴᱟᱝ ᱥᱟᱜᱟᱲ ᱜᱟᱹᱲᱤ ᱯᱮᱨᱮᱡ ᱵᱩᱨᱩ ᱢᱟᱫ ᱠᱟᱴ ᱮᱢᱟᱱ ᱠᱚ ᱞᱟᱫᱮ ᱠᱟᱛᱮ ᱟᱛᱳ ᱛᱮᱠᱚ ᱟᱹᱜᱩᱭᱟ ᱟᱨ ᱚᱱᱟ ᱠᱚᱫᱚ ᱢᱤᱢᱤᱫ ᱜᱟᱹᱰᱤ ᱟᱛᱳ ᱨᱮᱱ ᱩᱱᱠᱩ ᱢᱟᱹᱱᱟᱱ ᱢᱚᱬᱮ ᱦᱚᱲ ᱴᱷᱮᱱ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ ᱟᱨ ᱯᱟᱨᱟᱱᱤᱠ ᱠᱚ ᱟᱬᱜᱚ ᱦᱚᱴᱚ ᱠᱟᱜᱼᱟ᱾ ᱯᱟᱹᱦᱤᱞ ᱨᱮᱱᱟᱜ ᱚᱱᱟ ᱱᱤᱭᱚᱢ ᱫᱤᱥᱟᱹ ᱫᱚᱦᱚ ᱞᱟᱹᱜᱤᱫ ᱛᱮᱜᱮ ᱱᱤᱛᱚᱜᱟᱜ ᱥᱟᱜᱟᱲ ᱜᱟᱹᱰᱤ ᱜᱚᱦᱚᱲ ᱫᱚ᱾ ᱥᱟᱜᱟᱲ ᱜᱟᱹᱰᱤ ᱟᱛᱮ ᱱᱟᱭᱠᱮ ᱚᱲᱟᱜ ᱠᱚ ᱥᱮᱴᱮᱨᱚᱜᱼᱟ᱾ ᱚᱸᱰᱮ ᱛᱤᱨᱞᱟᱹ ᱦᱚᱲ ᱠᱚ ᱱᱟᱭᱠᱮ ᱟᱫᱚ ᱡᱟᱸᱜᱟ ᱠᱚ ᱟᱹᱨᱩᱵᱮᱭᱟ᱾ ᱚᱱᱟ ᱛᱟᱭᱚᱢ ᱟᱡᱟᱜ ᱥᱟᱯᱟᱵ ᱠᱚ ᱦᱚᱵᱚᱨ ᱠᱟᱛᱮ ᱩᱱᱤ ᱫᱚ ᱚᱲᱟᱜ ᱛᱮ ᱵᱚᱞᱚᱱᱟ᱾ ᱜᱚᱦᱚᱲ ᱟᱹᱜᱩ ᱟᱠᱟᱱ ᱢᱤᱫᱴᱟᱝ ᱥᱟᱜᱟᱲ ᱜᱟᱹᱰᱤ ᱨᱮᱱᱟᱜ ᱰᱟᱹᱨ ᱫᱚ ᱱᱟᱭᱠᱮᱭᱟᱜ ᱫᱩᱣᱟᱹᱨ ᱥᱟᱹᱲᱤᱢ ᱨᱮ ᱚᱲᱟᱜ ᱫᱟᱞᱚᱵ ᱞᱮᱠᱟ ᱠᱚ ᱨᱮᱵᱮᱫᱟ᱾ ᱚᱱᱟ ᱰᱟᱹᱨ ᱜᱮᱠᱚ ᱥᱮᱱᱮᱨᱟ, ᱪᱟᱹᱞᱤᱢᱟ ᱟᱨ ᱪᱤᱨᱩ ᱠᱚ ᱨᱮᱵᱮᱫᱟᱜᱼᱟ᱾ ᱚᱱᱟ ᱛᱟᱭᱚᱢ ᱢᱤᱫ ᱞᱚᱴᱟ ᱫᱟᱜ ᱠᱚ ᱫᱩᱞᱟᱜᱼᱟ᱾ ᱥᱟᱹᱲᱤᱢ ᱠᱷᱚᱱᱟᱜ ᱫᱟᱜ ᱡᱚᱨᱚ ᱟᱬᱜᱚᱱ ᱚᱠᱛᱚ ᱢᱤᱫ ᱵᱟᱨ ᱦᱟᱥᱟ ᱨᱮᱱᱟᱜ ᱰᱷᱮᱞᱟ ᱠᱚ ᱥᱟᱹᱲᱤᱢ ᱪᱮᱛᱟᱱ ᱥᱮᱫ ᱠᱚ ᱪᱟᱯᱟᱫᱟ᱾ ᱚᱱᱟ ᱰᱷᱮᱞᱟ ᱪᱟᱯᱟᱫ ᱛᱟᱞᱟ ᱛᱮᱫᱚ ᱦᱚᱲ ᱠᱚ ᱟᱨᱮᱞ ᱨᱮᱱᱟᱜ ᱠᱟᱛᱷᱟ ᱠᱚ ᱩᱭᱦᱟᱹᱨ ᱛᱟᱠᱚᱣᱟ᱾ ᱚᱱᱠᱟᱜᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱡᱚᱛᱚᱢ ᱦᱚᱲᱟᱜ ᱚᱲᱟᱜ ᱠᱚ ᱫᱟᱞᱚᱵ ᱯᱩᱨᱟᱹᱣᱟ᱾ ᱚᱱᱠᱟ ᱠᱟᱛᱮ ᱜᱮ ᱢᱟᱜᱽ ᱥᱤᱢ ᱡᱚᱢ ᱦᱩᱭ ᱞᱮᱱ ᱠᱷᱟᱱ ᱜᱮ ᱥᱟᱱᱛᱟᱲ ᱦᱚᱲ ᱠᱚᱫᱚ ᱚᱲᱟᱜ ᱫᱟᱞᱚᱵ, ᱵᱤᱨ ᱡᱷᱟᱲ, ᱥᱟᱦᱟᱱ ᱥᱟᱠᱟᱢ, ᱫᱟᱹᱛᱟᱹᱱᱤ, ᱯᱮᱴᱮᱡ, ᱡᱷᱟᱱᱴᱤ ᱮᱴᱮᱫ ᱥᱟᱱᱟᱢ ᱠᱟᱹᱢᱤ ᱠᱚᱜᱮ ᱟᱫᱚ ᱠᱚ ᱞᱟᱦᱟ ᱤᱫᱤ ᱫᱟᱲᱮᱭᱟᱜᱼᱟ᱾ ᱛᱮᱦᱮᱧᱟᱜ ᱯᱟᱴ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱵᱚᱱ ᱧᱟᱯᱟᱢᱟ ᱛᱟᱭᱚᱢ ᱫᱟᱨᱟᱢ ᱯᱟᱴ ᱨᱮ᱾ ᱞᱟᱭᱼᱞᱟᱠᱪᱟᱨ ᱟᱹᱨᱤᱪᱟᱹᱞᱤ ᱠᱚᱨᱮᱱᱟᱜ ᱠᱟᱛᱷᱟ ᱚᱠᱟ ᱞᱮᱠᱟ ᱯᱮ ᱟᱹᱭᱠᱟᱹᱣ ᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ, ᱪᱮᱫᱟᱜ ᱥᱮ ᱟᱨᱦᱚᱸ ᱱᱟᱣᱟ ᱱᱟᱣᱟ ᱠᱟᱹᱦᱱᱤ ᱠᱚ, ᱜᱟᱹᱛᱷᱱᱤ ᱠᱚ, ᱠᱟᱹᱛᱷᱱᱤ ᱠᱚ ᱟᱛᱤᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱩᱱ ᱫᱷᱟᱹᱨᱤᱡ ᱫᱚ ᱱᱟᱯᱟᱭ ᱨᱮ ᱛᱟᱦᱮᱱ ᱯᱮ, ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱜᱚᱰ ᱡᱚᱦᱟᱨ᱾